ᱛᱚᱵᱮ ᱪᱮᱫ ᱞᱮᱠᱟ ᱢᱮᱱᱟᱜ ᱯᱮᱭᱟ ᱵᱚᱭᱦᱟ ᱠᱚ? ᱤᱧ ᱨᱳᱢᱤᱭᱳ ᱟᱯᱮ ᱠᱚ ᱥᱟᱢᱱᱮ ᱛᱮ ᱟᱨ ᱢᱤᱫᱴᱤᱡ ᱱᱟᱣᱟ ᱵᱷᱤᱰᱤᱭᱳ ᱟᱹᱜᱩ ᱛᱤᱧ ᱦᱮᱡ ᱟᱠᱟᱱᱟ᱾ ᱯᱩᱭᱞᱩ ᱨᱮᱫᱚ ᱥᱟᱹᱜᱩᱱ ᱥᱮᱛᱟᱜ ᱟᱨ ᱞᱟᱥᱟᱲᱦᱮᱫ ᱡᱚᱦᱟᱨ᱾ ᱛᱚ ᱪᱮᱫ ᱞᱮᱠᱟ ᱢᱮᱱᱟᱜ ᱯᱮᱭᱟ ᱵᱚᱭᱦᱟ ᱠᱚ? ᱠᱚᱢᱮᱱᱴ ᱛᱟᱵᱚᱱ ᱯᱮ᱾ ᱯᱟᱞᱮᱫ ᱱᱟᱯᱟᱭ ᱜᱮ ᱦᱮᱱᱟᱜ ᱯᱮᱭᱟ᱾ ᱥᱚᱦᱨᱟᱭ ᱠᱚ ᱚᱠᱟ ᱞᱮᱠᱟ ᱯᱮ ᱢᱟᱱᱟᱣ ᱠᱮᱜᱼᱟ, ᱛᱚᱵᱮ ᱞᱟᱹᱭ ᱛᱟᱵᱚᱱ ᱯᱮ᱾ ᱛᱚ ᱧᱮᱞᱮᱫ ᱜᱮᱭᱟ ᱯᱮ ᱵᱚᱭᱦᱟ ᱠᱚ, ᱟᱹᱰᱤ ᱫᱤᱱ ᱯᱚᱨᱮ ᱟᱯᱮ ᱠᱚᱴᱷᱮᱱ ᱵᱷᱤᱰᱤᱭᱳ ᱟᱹᱜᱩ ᱠᱟᱛᱮᱧ ᱦᱮᱡ ᱥᱮᱴᱮᱨ ᱟᱠᱟᱱᱟ᱾ ᱛᱚ ᱫᱩᱠ ᱨᱮᱱᱟᱜ ᱫᱚ ᱪᱮᱫ ᱠᱟᱛᱷᱟ ᱦᱚᱸ ᱵᱟᱝ ᱠᱟᱱᱟ, ᱤᱧᱟᱹᱜ ᱠᱟᱹᱡ ᱮᱠᱡᱟᱢ ᱛᱟᱦᱮᱸ ᱞᱮᱱᱟ, ᱛᱚ ᱚᱱᱟ ᱠᱷᱟᱹᱛᱤᱨ ᱵᱷᱤᱰᱤᱭᱳ ᱜᱮᱢ ᱯᱞᱮ ᱵᱟᱠᱷᱨᱟ ᱴᱟᱭᱤᱢ ᱵᱟᱝ ᱧᱟᱢᱚᱜ ᱠᱟᱱ ᱛᱟᱦᱮᱸᱫ᱾ ᱛᱚ ᱱᱤᱛᱚᱜ ᱫᱚ ᱪᱮᱫ ᱦᱚᱸ ᱵᱟᱝ, ᱱᱤᱛᱚᱜ ᱫᱚ ᱞᱟᱜᱟᱛᱟᱨ ᱜᱮ ᱵᱷᱤᱰᱤᱭᱳ ᱦᱤᱡᱩᱜᱼᱟ᱾ ᱛᱚ ᱚᱱᱟ ᱢᱟᱲᱟᱝ ᱨᱮ ᱟᱵᱚᱨᱮᱱ ᱵᱚᱭᱦᱟ ᱠᱚ ᱚᱠᱚᱭ ᱡᱩᱫᱤ ᱪᱮᱱᱮᱞ ᱨᱮᱯᱮ ᱱᱟᱣᱟ ᱜᱮᱭᱟ, ᱥᱟᱵᱥᱠᱨᱟᱭᱤᱵ ᱠᱟᱜ ᱛᱟᱵᱚᱱ ᱯᱮ᱾ ᱳ ᱵᱷᱟᱭ ᱥᱟᱵ, ᱧᱮᱞ ᱫᱟᱲᱮᱭᱟᱜ ᱠᱟᱱ ᱜᱮᱭᱟ ᱯᱮ ᱵᱚᱭᱦᱟ ᱠᱚ, ᱤᱧ ᱥᱟᱭᱤᱰ ᱨᱮ ᱮᱭᱟᱨᱰᱨᱚᱯ ᱦᱮᱱᱟᱜᱼᱟ᱾ ᱫᱮᱠᱷᱟ ᱡᱟᱠ ᱪᱮᱫ ᱪᱮᱫ ᱦᱮᱱᱟᱜᱼᱟ, ᱚᱱᱟ ᱵᱟᱹᱧ ᱵᱟᱲᱟᱭ ᱠᱟᱜᱼᱟ᱾ ᱧᱮᱞ ᱞᱮᱜᱮ ᱵᱚᱱ, ᱦᱮᱡ ᱥᱮᱴᱮᱨ ᱟᱠᱟᱱᱟ ᱡᱮᱦᱮᱛᱩ᱾ ᱛᱷᱚᱢᱥᱚᱱ ᱥᱠᱤᱱ ᱦᱮᱱᱟᱜᱼᱟ ᱟᱨ ᱥᱚᱴᱜᱚᱱ ᱥᱠᱤᱱ ᱦᱮᱱᱟᱜᱼᱟ ᱟᱨ ᱞᱚᱧᱪᱟᱨ ᱟᱨ 100ᱴᱤ ᱰᱟᱭᱢᱚᱱᱰ᱾ ᱵᱷᱟᱭ ᱥᱟᱵ, ᱟᱹᱰᱤ ᱱᱟᱯᱟᱭ ᱠᱟᱛᱷᱟ᱾ ᱟᱨ 30 ᱴᱟᱠᱟ ᱛᱮ᱾ ᱪᱚᱞᱚ ᱛᱚᱵᱮ ᱥᱮᱛᱟᱜ ᱯᱟᱭᱟᱨ ᱨᱮᱜᱮ ᱵᱚᱱ ᱴᱚᱯ ᱟᱯ ᱞᱮᱜᱮ᱾ ᱛᱚ ᱱᱤᱛᱚᱜ ᱤᱧ ᱴᱚᱯ ᱟᱯᱟ, ᱫᱮᱠᱷᱟ ᱡᱟᱠ ᱪᱮᱫ ᱪᱤᱠᱟᱹᱜ ᱠᱟᱱᱟ᱾ ᱚᱱᱟ ᱜᱚᱱ ᱵᱷᱤᱛᱤᱨ ᱠᱷᱚᱱ ᱚᱠᱟ ᱜᱚᱱ ᱯᱟᱨᱢᱟᱱᱮᱱᱴ ᱧᱟᱢᱚᱜᱼᱟ, ᱚᱱᱟ ᱵᱟᱵᱚᱱ ᱵᱟᱲᱟᱭᱟ᱾ ᱛᱚ ᱧᱮᱞ ᱵᱟᱲᱟᱭ ᱵᱟᱠᱷᱨᱟ ᱠᱷᱟᱱ ᱫᱚ ᱱᱚᱣᱟ ᱵᱷᱤᱰᱤᱭᱳ ᱞᱟᱥᱴ ᱫᱷᱟᱹᱵᱤᱡ ᱧᱮᱞ ᱛᱟᱵᱚᱱ ᱯᱮ᱾ ᱛᱚ ᱯᱮᱢᱮᱱᱴ ᱥᱟᱠᱥᱮᱥᱯᱷᱩᱞ ᱦᱩᱭ ᱟᱠᱟᱱᱟ᱾ ᱛᱚ ᱫᱮᱠᱷᱟ ᱡᱟᱠ ᱪᱮᱫ ᱪᱤᱠᱟᱹᱜ ᱠᱟᱱᱟ᱾ ᱱᱤᱛᱚᱜ ᱱᱚᱰᱮ ᱳᱯᱮᱱ ᱦᱩᱭᱩᱜᱼᱟ ᱱᱚᱣᱟ ᱵᱚᱠᱥ᱾ ᱟᱨ ᱛᱷᱚᱢᱥᱚᱱ ᱠᱮᱨᱮᱴ ᱟᱨ ᱥᱚᱴᱜᱚᱱ ᱠᱮᱨᱮᱴ, ᱞᱚᱧᱪᱟᱨ ᱟᱨ ᱰᱟᱭᱢᱚᱱᱰ ᱦᱮᱱᱟᱜ ᱟᱠᱟᱫ᱾ ᱛᱚ ᱫᱮᱠᱷᱟ ᱡᱟᱠ ᱱᱚᱰᱮ ᱵᱚᱱ ᱳᱯᱮᱱᱟ᱾ ᱚᱠᱟ ᱜᱚᱱ ᱨᱮᱱᱟᱜ ᱥᱠᱤᱱ ᱯᱟᱨᱢᱟᱱᱮᱱᱴ ᱧᱟᱢᱚᱜᱼᱟ, ᱚᱱᱟ ᱵᱟᱹᱧ ᱵᱟᱲᱟᱭᱟ᱾ ᱛᱚ ᱵᱚᱭᱦᱟ ᱠᱚ ᱧᱮᱞ ᱛᱟᱵᱚᱱ ᱯᱮ, ᱯᱷᱟᱥᱴ ᱫᱚ ᱞᱚᱧᱪᱟᱨ ᱵᱚᱱ ᱠᱷᱩᱞᱟᱹᱭᱟ᱾ ᱵᱷᱟᱭ ᱥᱟᱵ, 24 ᱜᱷᱚᱱᱴᱟ ᱵᱟᱠᱷᱨᱟ ᱜᱮ ᱧᱟᱢ ᱟᱠᱟᱱᱟ, ᱟᱹᱰᱤ ᱫᱩᱠ ᱠᱟᱛᱷᱟ᱾ ᱟᱨᱦᱚᱸ ᱚᱱᱠᱟ ᱜᱮ ᱵᱷᱟᱭ ᱥᱟᱵ, ᱯᱟᱨᱢᱟᱱᱮᱱᱴ ᱫᱚ ᱵᱟᱭ ᱧᱟᱢᱚᱜ ᱠᱟᱱᱟ, ᱟᱹᱰᱤ ᱫᱩᱠ ᱠᱟᱛᱷᱟ᱾ ᱪᱮᱫ ᱵᱚᱭᱦᱟ ᱠᱚ ᱧᱟᱢᱚᱜᱼᱟ ᱥᱮ ᱵᱟᱝ? ᱪᱟᱞᱟᱜ, ᱳ ᱵᱷᱟᱭ, ᱞᱟᱹᱭ ᱞᱟᱹᱭ ᱛᱮ ᱵᱚᱭᱦᱟ ᱠᱚᱯᱮ ᱧᱮᱞ ᱠᱮᱫ ᱜᱮᱭᱟ, ᱞᱚᱧᱪᱟᱨ ᱨᱮᱱᱟᱜ ᱥᱠᱤᱱ ᱵᱚᱱ ᱧᱟᱢ ᱦᱩᱭ ᱟᱠᱟᱫᱼᱟ ᱯᱟᱨᱢᱟᱱᱮᱱᱴ᱾ ᱟᱹᱰᱤ ᱱᱟᱯᱟᱭ ᱠᱟᱛᱷᱟ, ᱟᱹᱰᱤ ᱨᱟᱹᱥᱠᱟᱹ ᱠᱟᱛᱷᱟ᱾ ᱛᱚ ᱚᱱᱟ ᱵᱟᱠᱷᱨᱟ ᱢᱟ ᱞᱟᱭᱤᱠ ᱠᱟᱜ ᱛᱟᱵᱚᱱ ᱯᱮ᱾ ᱛᱚ ᱫᱮᱠᱷᱟ ᱡᱟᱠ, ᱞᱚᱧᱪᱟᱨ ᱥᱠᱤᱱ ᱢᱟ ᱧᱟᱢ ᱟᱠᱟᱱᱟ, ᱛᱚᱛᱷᱟᱯᱤ ᱟᱨ ᱵᱚᱱ ᱠᱷᱩᱞᱟᱹ ᱠᱟᱜᱼᱟ᱾ ᱫᱮᱠᱷᱟ ᱡᱟᱠ ᱟᱨ ᱪᱮᱫ ᱜᱚᱱ ᱠᱚ ᱡᱩᱫᱤ ᱯᱟᱨᱢᱟᱱᱮᱱᱴ ᱞᱟᱜᱟᱣ ᱨᱮᱱᱟᱜ ᱥᱚᱢᱵᱷᱟᱵᱚᱱᱟ ᱦᱮᱱᱟᱜ ᱠᱷᱟᱱ ᱫᱚ᱾ ᱛᱚ ᱞᱚᱧᱪᱟᱨ ᱢᱟ ᱪᱟᱵᱟ ᱟᱠᱟᱱ ᱛᱟᱵᱚᱱᱟ, ᱟᱵᱚ ᱦᱮᱱᱟᱜ ᱟᱠᱟᱫ ᱛᱟᱵᱚᱱᱟ ᱛᱷᱚᱢᱥᱚᱱ ᱟᱨ ᱥᱚᱴᱜᱚᱱ ᱦᱟᱸᱜ ᱫᱚ ᱜᱚᱞᱤ ᱣᱟᱞᱟ᱾ ᱛᱚ ᱫᱮᱠᱷᱟ ᱡᱟᱠ, ᱚᱱᱟ ᱥᱚᱴᱜᱚᱱᱤᱧ ᱠᱷᱩᱞᱟᱹᱭᱮᱫᱼᱟ᱾ ᱵᱷᱟᱭ ᱥᱟᱵ, ᱡᱩᱫᱤ ᱧᱟᱢ ᱮᱱᱟ ᱢᱮᱱᱠᱷᱟᱱ ᱫᱚ ᱵᱷᱟᱜᱮ ᱦᱩᱭᱩᱜᱼᱟ, ᱢᱟᱱᱮ ᱛᱮᱦᱮᱧᱟᱜ ᱥᱮᱛᱟᱜ ᱫᱚ ᱠᱟᱹᱡ ᱫᱤᱣᱟᱞᱤ ᱞᱮᱠᱟ ᱜᱮ ᱦᱟᱸᱜ ᱵᱩᱡᱷᱟᱹᱣ ᱜᱚᱫᱚᱜᱼᱟ᱾ ᱛᱚ ᱪᱟᱨᱴᱤ ᱵᱚᱠᱥ ᱦᱮᱱᱟᱜ ᱟᱠᱟᱫ, ᱫᱮᱠᱷᱟ ᱡᱟᱠ ᱪᱮᱫ ᱪᱤᱠᱟᱹᱜ ᱠᱟᱱᱟ᱾ ᱟᱨ ᱢᱤᱫᱴᱤᱧ ᱠᱷᱩᱞᱟᱹᱣ ᱠᱮᱫᱼᱟ, ᱟᱨᱦᱚᱸ 24 ᱜᱷᱚᱱᱴᱟ ᱵᱟᱠᱷᱨᱟ ᱜᱮ ᱧᱟᱢᱚᱜ ᱠᱟᱱᱟ᱾ ᱛᱚ ᱛᱷᱚᱢᱥᱚᱱ ᱵᱚᱱ ᱠᱷᱩᱞᱟᱹᱭᱟ, ᱫᱮᱠᱷᱟ ᱡᱟᱠ ᱪᱮᱫ ᱪᱤᱠᱟᱹᱜ ᱠᱟᱱᱟ᱾ ᱳ ᱵᱷᱟᱭ, M82 ᱨᱮᱱᱟᱜ ᱥᱠᱤᱱ ᱜᱮ ᱧᱟᱢᱚᱜ ᱠᱟᱱᱟ, ᱚᱱᱟ ᱦᱚᱸ 3 ᱫᱤᱱ ᱵᱟᱠᱷᱨᱟ ᱧᱟᱢᱚᱜ ᱠᱟᱱᱟ, ᱟᱹᱰᱤ ᱫᱩᱠ ᱠᱟᱛᱷᱟ᱾ ᱛᱚ 24 ᱟᱣᱟᱨ ᱵᱟᱠᱷᱨᱟ ᱧᱟᱢᱚᱜ ᱠᱟᱱᱟ, ᱟᱹᱰᱤ ᱫᱩᱠ ᱠᱟᱛᱷᱟ ᱜᱮ᱾ ᱛᱚ ᱟᱨ ᱛᱟᱦᱮᱸᱭᱮᱱᱟ ᱥᱚᱴᱜᱚᱱ, ᱫᱮᱠᱷᱟ ᱡᱟᱠ ᱱᱤᱛᱚᱜ ᱥᱚᱴᱜᱚᱱ ᱵᱚᱱ ᱤᱭᱟᱹ ᱪᱮᱫ, ᱫᱮᱠᱷᱟ ᱡᱟᱠ ᱪᱮᱫ ᱠᱟᱱᱟ᱾ ᱳ ᱵᱷᱟᱭ, ᱟᱨᱦᱚᱸ ᱚᱜᱽ ᱜᱮ, ᱟᱹᱰᱤ ᱫᱩᱠ ᱠᱟᱛᱷᱟ ᱵᱷᱟᱭ ᱥᱟᱵ᱾ ᱢᱚᱱᱮ ᱫᱩᱠᱩᱜ ᱠᱟᱱ ᱛᱤᱧᱟ᱾ ᱛᱚᱵᱮ ᱵᱚᱭᱦᱟ ᱠᱚ, ᱤᱱᱟᱹᱜ ᱜᱟᱱ ᱥᱠᱤᱱ ᱳᱯᱮᱱ ᱯᱚᱨᱮ ᱦᱚᱸ ᱢᱟᱱᱮ ᱯᱟᱨᱢᱟᱱᱮᱱᱴ ᱵᱟᱝ ᱧᱟᱢᱚᱜ ᱠᱟᱱᱟ, ᱵᱟᱨ ᱯᱮ ᱫᱤᱱ ᱵᱟᱠᱷᱨᱟ ᱜᱮ ᱧᱟᱢᱚᱜ ᱠᱟᱱᱟ, ᱚᱱᱟ ᱢᱟ ᱟᱹᱰᱤ ᱫᱩᱠ ᱠᱟᱛᱷᱟ᱾ ᱛᱚ ᱫᱮᱠᱷᱟ ᱡᱟᱠ, ᱟᱵᱚ ᱵᱤᱥᱣᱟᱥ ᱢᱟᱱᱮ ᱵᱟᱵᱚᱱ ᱨᱟᱹᱯᱩᱫ ᱛᱟᱵᱚᱱᱟ, ᱯᱟᱞᱮ ᱧᱟᱢ ᱫᱟᱲᱮᱭᱟᱜ ᱜᱮᱭᱟ᱾ ᱛᱚ ᱫᱮᱠᱷᱟ ᱡᱟᱠ, ᱳᱯᱮᱱ ᱞᱟᱹᱜᱤᱫ᱾ ᱳ ᱵᱷᱟᱭ ᱥᱟᱵ, ᱴᱨᱟᱱᱥᱯᱷᱚᱨᱢ ᱢᱟ ᱵᱟᱝ ᱦᱮᱱᱟᱜᱼᱟ, ᱞᱟᱥᱴ ᱨᱮ ᱱᱚᱣᱟ ᱦᱮᱱᱟᱜ ᱠᱟᱫᱟ᱾ ᱫᱮᱠᱷᱟ ᱡᱟᱠ ᱪᱮᱫ ᱪᱤᱠᱟᱹᱜ ᱠᱟᱱᱟ᱾ ᱳ ᱵᱷᱟᱭ, 24 ᱟᱨ ᱵᱟᱠᱷᱨᱟ ᱜᱮ᱾